ᱩᱭᱦᱟᱹᱨᱟ᱾ ᱟᱵᱚ ᱟᱹᱫᱤᱵᱟᱹᱥᱤ ᱠᱚ ᱞᱟᱹᱜᱤᱫ ᱠᱚ ᱞᱟᱲᱟᱭ ᱮᱱᱮ, ᱟᱵᱚ ᱫᱤᱥᱚᱢ ᱦᱚᱲ ᱠᱚ ᱞᱟᱲᱟᱭ ᱮᱱᱮ, ᱟᱵᱚ ᱦᱩᱰᱤᱧ ᱦᱚᱲ ᱨᱮᱸᱜᱮᱡ ᱵᱚᱱ ᱡᱚ᱾ ᱢᱮᱱᱫᱚ ᱛᱮᱛᱟᱝ ᱵᱚᱱ ᱡᱚ, ᱪᱟᱱᱟ ᱯᱟᱣᱟᱨ ᱟᱵᱚ ᱠᱚ ᱵᱟᱭ ᱠᱟᱱᱟ, ᱯᱩᱨᱟᱹ ᱡᱚᱢᱟ ᱠᱚ ᱵᱟᱭ ᱠᱟᱱᱟ᱾ ᱢᱮᱱᱫᱚ ᱫᱩᱞᱟᱹᱲ ᱦᱟᱠᱟ ᱢᱤᱥᱤ ᱠᱚ ᱟᱞᱮ ᱠᱚ ᱜᱩᱣᱟᱨᱤ ᱠᱟᱱᱟ, ᱪᱮ ᱟᱠᱚ ᱠᱚ ᱦᱤᱡᱩᱜ ᱠᱟᱱᱟ ᱠᱚ ᱥᱟᱺᱜᱤᱧ ᱛᱮ, ᱟᱠᱚ ᱠᱚ ᱡᱟᱭᱜᱟ ᱫᱟᱭᱟ ᱠᱟᱛᱮ ᱟᱵᱚ ᱠᱚ ᱮᱥᱚ ᱟᱭ ᱟᱭᱩ ᱟᱨ ᱡᱤᱵᱚᱱ ᱵᱤᱪᱟᱨ ᱛᱟᱵᱚᱱ ᱠᱚ ᱤᱲᱤᱭᱟ, ᱟᱵᱚ ᱥᱚᱢᱡᱷᱟᱣ ᱞᱟᱛᱮ ᱟᱵᱚ ᱨᱮᱱ ᱫᱤᱥᱚᱢ ᱨᱮᱱ ᱦᱚᱲ ᱟᱵᱚ ᱠᱚ ᱥᱮᱥᱮᱱ᱾ ᱮᱥᱚ ᱫᱷᱚᱱᱭᱚᱵᱟᱫ᱾ ᱪᱤᱱᱮᱱ ᱯᱮᱥᱟᱴ ᱪᱤᱠᱟᱹᱱᱟ ᱯᱟᱹᱭᱴᱤᱭᱮ, ᱪᱤᱱᱟ ᱯᱟᱹᱭᱴᱤᱭᱮ ᱱᱮᱱ ᱯᱮᱥᱟᱴ ᱤᱱᱟ ᱟᱵᱚᱢᱟᱱ ᱠᱚ ᱠᱟᱵᱚ ᱫᱟᱱᱟ᱾ ᱪᱤᱱᱟ ᱪᱤᱱᱟ ᱢᱮᱱᱛᱮ ᱱᱮᱱ ᱯᱮᱥᱟᱴ ᱵᱤᱥᱚᱭ ᱛᱮ ᱟᱹᱞᱤᱧ ᱱᱮᱱ ᱥᱚᱢᱚᱭ ᱨᱮ ᱨᱟᱵᱮᱱᱮᱥᱚᱨ ᱦᱟᱸᱥᱫᱟ ᱛᱤᱠᱤ ᱞᱟᱠᱤᱧᱮᱱ ᱟᱹᱛᱩ ᱵᱟᱣ ᱛᱟᱱᱟ ᱥᱳᱱᱟᱨᱤ ᱯᱚᱥᱤ, ᱤᱠᱤ ᱟᱹᱠᱤᱱ ᱵᱞᱚᱠ ᱠᱳᱚᱨᱰᱤᱱᱮᱴᱚᱨ ᱞᱮᱠᱟᱛᱮ ᱢᱮᱱᱟᱜ ᱠᱤᱱᱟ᱾ ᱤᱱᱟ ᱢᱮᱱᱛᱮ ᱱᱮᱱ ᱢᱟᱭᱠᱨᱳᱯᱷᱳᱱ ᱟᱹᱠᱤᱱ ᱞᱤᱧ ᱮᱢᱟ ᱠᱤᱱ ᱛᱟᱱᱟ᱾ ᱟᱹᱠᱤᱱ ᱢᱟᱱ ᱠᱤᱱ ᱟᱵᱚ ᱯᱩᱞᱟᱹᱣ ᱛᱷᱚᱲᱟ ᱡᱚᱠᱟ ᱵᱚ ᱮᱢᱟ ᱠᱤᱱᱟ, ᱪᱮᱫᱟᱜ ᱪᱮ ᱟᱹᱠᱤᱱ ᱛᱤᱸᱜᱩᱱᱟ ᱠᱤᱱ᱾ ᱟᱫᱚ ᱱᱮᱱ ᱨᱟᱵᱤᱱᱮᱥᱚᱨ ᱦᱟᱸᱥᱫᱟ ᱟᱹᱠᱤᱱ ᱛᱤᱸᱜᱩᱱᱟ ᱠᱤᱱ᱾ ᱟᱫᱚ ᱟᱵᱚ ᱥᱟᱜᱚᱛ ᱠᱤᱱᱟ, ᱪᱮᱫᱟᱜ ᱪᱮ ᱟᱠᱚ ᱟᱵᱚ ᱱᱤᱭᱚ ᱵᱞᱚᱠ ᱥᱮᱠᱨᱮᱴᱟᱨᱤ ᱱᱚᱰᱮ ᱯᱮᱥᱟᱭᱮᱫ ᱨᱮᱭᱟᱜ ᱡᱟᱱᱠᱟᱨᱤ ᱟᱭ ᱡᱮᱛᱤ ᱠᱳᱨᱴ ᱠᱚᱪᱟᱹᱨᱤ ᱨᱮ ᱛᱷᱟᱱᱟ ᱠᱚᱨᱮ ᱟᱭ ᱤᱱᱟᱨᱮ ᱥᱩᱯᱨᱮ ᱱᱮᱱ ᱯᱮᱥᱟᱭᱮᱱ ᱦᱤᱥᱟᱹᱵ ᱛᱮ ᱟᱭᱟᱜ ᱮᱱᱠᱟᱱ ᱢᱟᱨᱟᱝ ᱢᱟᱨᱟᱝ ᱠᱮᱥ ᱠᱚᱨᱮ ᱟᱭ ᱛᱤᱸᱜᱩᱱ ᱛᱟᱱᱟᱭ᱾ ᱤᱱᱟᱹᱠᱤ ᱟᱹᱠᱤᱱ ᱟᱭᱟᱜ ᱧᱩᱛᱩᱢ ᱦᱩᱭᱩᱜ ᱠᱟᱱᱟ ᱵᱷᱩᱰᱟᱱ ᱢᱩᱨᱢᱩ, ᱟᱭᱟᱜ ᱟᱹᱛᱩ ᱵᱟᱣ ᱛᱟᱱᱟ ᱥᱚᱱᱮᱨ ᱯᱚᱥᱤ᱾ ᱟᱹᱠᱤᱱ ᱛᱤᱸᱜᱩᱱᱟᱠᱤᱱ, ᱟᱹᱠᱤᱱ ᱦᱚᱸ ᱵᱟ ᱛᱚᱞᱟ ᱡᱚᱠᱟ ᱟᱹᱠᱤᱱ ᱛᱤᱨᱮ ᱦᱩᱭ᱾ ᱟᱵᱚ ᱥᱩᱨ ᱛᱟᱺᱜᱤ ᱛᱟᱲᱟᱜ ᱨᱮᱵᱚ ᱛᱟᱦᱮᱸ ᱠᱟᱱᱟ᱾ ᱚᱸᱰᱮ ᱤᱱᱠᱤᱱ ᱦᱚᱵᱟ ᱛᱟᱱᱟ ᱠᱤᱱ ᱟᱵᱚ ᱵᱟᱨᱤᱯᱟᱫᱟ ᱯᱟᱭ ᱛᱮᱠᱤᱱ ᱦᱤᱡᱩᱜ ᱠᱟᱱᱟ᱾ ᱤᱱᱤ ᱦᱚᱵᱟ ᱛᱟᱱᱟ ᱟᱵᱚ ᱢᱚᱭᱩᱨᱵᱷᱚᱸᱡᱽ ᱨᱮᱱ ᱡᱤᱞᱟ ᱨᱮᱱ ᱤᱱᱤ ᱡᱤᱞᱟ, ᱢᱚᱭᱩᱨᱵᱷᱚᱸᱡᱽ ᱡᱤᱞᱟ ᱯᱮᱥᱟ ᱜᱨᱟᱢ ᱥᱚᱵᱷᱟ ᱨᱮᱱ ᱟᱭᱟᱜ ᱨᱮᱱ ᱠᱳᱚᱨᱰᱤᱱᱮᱴᱚᱨ ᱟᱭ ᱡᱤᱞᱟ ᱥᱟᱨᱟ ᱨᱮ ᱟᱭ ᱟᱭᱟᱜ ᱫᱩᱣᱟᱹᱨ ᱛᱮ ᱯᱟᱭᱴᱤ ᱦᱚᱵᱟ ᱛᱟᱱᱟ᱾ ᱪᱮᱫᱟᱜ ᱪᱮ ᱢᱟᱨᱟᱝ ᱢᱟᱨᱟᱝ ᱚᱠᱚᱱᱛᱟ ᱟᱵᱚ ᱟᱹᱫᱤᱵᱟᱹᱥᱤ ᱠᱚ ᱦᱟᱥᱟ ᱠᱚ ᱨᱮᱡ ᱠᱚ ᱛᱟᱱᱟ, ᱚᱠᱚᱱᱛᱟ ᱟᱹᱫᱤᱵᱟᱹᱥᱤ ᱠᱚ ᱢᱟᱰ ᱠᱚ ᱛᱟᱱᱟ ᱠᱚ, ᱮᱱᱠᱟᱱ ᱡᱟᱭᱜᱟ ᱨᱮ ᱢᱟᱨᱟᱝ ᱢᱟᱨᱟᱝ ᱠᱮᱥ ᱡᱟᱭᱜᱟ ᱨᱮ ᱟᱹᱠᱤᱱ ᱠᱤᱱ ᱛᱤᱸᱜᱩᱱ ᱛᱟᱦᱮᱱᱟ, ᱛᱟᱨᱯᱚᱨᱮ ᱟᱵᱚ ᱟᱹᱫᱤᱵᱟᱹᱥᱤ ᱦᱚᱠ ᱠᱤᱱ ᱮᱱᱛᱮ ᱠᱤᱱ ᱵᱟᱧᱪᱟᱣ ᱠᱚ ᱛᱟᱦᱮᱱᱟ᱾ ᱚᱸᱰᱮ ᱟᱹᱠᱤᱱᱟᱜ ᱧᱩᱛᱩᱢ ᱦᱩᱭᱩᱜ ᱠᱟᱱᱟ ᱫᱩᱞᱟᱹᱨᱟᱢ ᱢᱩᱨᱢᱩ᱾ ᱪᱮ ᱦᱚ ᱛᱮᱜᱮ ᱞᱤᱧ ᱡᱟᱜᱟᱨᱟ? ᱥᱟᱱᱛᱟᱲ ᱛᱮᱦᱚᱸ ᱦᱚ᱾ तो ठीक है। सबसे पहले ᱟᱭ ᱡᱚᱠᱟ ᱪᱤᱢᱤᱞᱯᱩᱨ ᱨᱮ ᱥᱟᱱᱛᱟᱲ ᱠᱚᱠᱚ ᱦᱤᱡᱩᱜ ᱠᱟᱱᱟ, ᱡᱚᱠᱟ ᱛᱤ ᱵᱚ ᱛᱩᱞ ᱞᱮᱠᱷᱟᱱ ᱥᱟᱱᱛᱟᱲ ᱠᱚ᱾ ठीक है। ᱟᱫᱚ ᱦᱚ ᱠᱚ ᱪᱤᱢᱤᱞ सबसे ज्यादा। ठीक है। ᱛᱮᱦᱮᱧ ᱫᱚ ᱛᱤᱥᱤᱝ ᱦᱚ ᱛᱮ ᱡᱚᱠᱷᱮᱡ ᱡᱟᱜᱟᱨᱟ, ᱟᱫᱚ ᱥᱟᱱᱛᱟᱲ ᱛᱮ᱾ ᱛᱚ ᱛᱤᱥᱤᱝ ᱟᱵᱚ ᱱᱮᱱ ᱨᱮ ᱥᱟᱵᱤᱱ ᱥᱟᱺᱜᱤᱧ ᱥᱟᱺᱜᱤᱧ ᱛᱮᱵᱚ ᱦᱤᱡᱩᱜ ᱵᱮᱴᱟ ᱟᱠᱟᱱᱟ᱾ ᱫᱟᱫᱟ ᱠᱚ, ᱦᱤᱞᱤ ᱠᱚ, ᱵᱟᱹᱵᱩ ᱠᱚ, ᱥᱟᱵᱤᱱ ᱠᱚᱜᱮ᱾ ᱢᱮᱱᱫᱚ ᱛᱤᱥᱤᱝ ᱟᱵᱚ ᱚᱠᱚᱱ ᱨᱮᱸᱜᱮᱡ ᱢᱮᱱᱟᱜᱼᱟ? ᱨᱮᱸᱜᱮᱡ ᱢᱮᱱᱟᱜ ᱜᱮᱪᱟ? ᱪᱤᱠᱟᱹᱱ ᱨᱮᱸᱜᱮᱡ ᱢᱮᱱᱟᱜᱼᱟ? ᱪᱚᱠᱟ ᱵᱚ ᱛᱤᱞᱤᱭᱟ ᱛᱤ? ᱞᱟᱡ ᱨᱮᱸᱜᱮᱡ ᱢᱮᱱᱟᱜᱼᱟ᱾ ᱛᱚ ᱟᱹᱞᱤᱧ ᱫᱚᱞᱤᱧ ᱩᱲᱩᱜᱮᱭᱟ ᱱᱤᱱᱟ, ᱛᱤᱥᱤᱝ ᱫᱚ ᱟᱭᱤᱱ ᱠᱟᱹᱱᱩᱱ ᱨᱮᱱᱟᱜ ᱨᱮᱸᱜᱮᱡ ᱢᱮᱱᱟᱜᱼᱟ᱾ ᱪᱤᱠᱟ? ᱛᱤᱥᱤᱝ ᱱᱮᱞᱮ ᱟᱵᱚ ᱟᱹᱫᱤᱵᱟᱹᱥᱤ ᱨᱤᱱ ᱡᱮᱛᱠᱤ ᱵᱤ ᱱᱮᱛᱟ ᱢᱮᱱᱟᱜ ᱠᱚᱣᱟ, ᱟᱵᱚᱨᱤᱱ ᱜᱮᱪᱟ? ᱪᱤᱱᱟᱜ ᱨᱮᱭᱟᱜ ᱰᱮᱵᱷᱞᱚᱯ ᱠᱟ ᱦᱚᱵᱚᱜ ᱠᱟᱱᱟ? ᱪᱤᱱᱟᱜ ᱨᱮᱭᱟᱜ ᱩᱱᱱᱚᱛᱤ ᱪᱤᱱᱟᱜ ᱨᱮᱱᱟᱜ ᱠᱟ ᱦᱚᱵᱚᱜ ᱠᱟᱱᱟ? ᱢᱮᱱᱫᱚ ᱛᱤᱥᱤᱝ ᱟᱹᱵᱤᱱ ᱚᱠᱚᱱ ᱥᱤᱠᱷᱤᱛ ᱦᱚ ᱢᱤᱫ ᱯᱚᱫ ᱮ ᱠᱟᱡᱤᱭᱟᱵᱤᱱ ᱛᱟᱱ ᱨᱮᱫᱚ ᱟᱹᱵᱤᱱ ᱮᱱ ᱛᱮᱞᱟ ᱠᱟᱵᱤᱱ ᱮᱢ ᱫᱟᱭᱤ ᱛᱤᱱᱟ᱾ ᱤᱱᱟ ᱪᱤᱠᱟ? ᱤᱱᱠᱟ ᱪᱟ? ᱟᱵᱚ ᱫᱚ ᱟᱥᱤ ᱫᱚ ᱠᱟᱵᱚ ᱟᱫᱟᱱᱟ᱾ ᱟᱥᱤ ᱪᱤᱱᱛᱮ ᱵᱚ ᱟᱫᱟᱱᱟ, ᱪᱤᱱᱛᱮ ᱟᱵᱚ ᱡᱚᱠᱟ ᱟᱭᱤᱱ ᱨᱮᱱᱟᱜ ᱡᱟᱱᱠᱟᱨᱤ ᱵᱚ ᱰᱤ᱾ ᱛᱤᱥᱤᱝ ᱯᱮᱥᱟ ᱟᱭᱤᱱ ᱫᱚ ᱱᱤᱱᱟ ᱛᱟᱱᱟ ᱡᱮ ᱟᱵᱚ ᱱᱮ ᱨᱮ ᱚᱞ ᱟᱠᱟᱱ, ᱱᱮ ᱵᱮᱱᱟᱨ ᱨᱮ ᱡᱚ ᱚᱞᱮ ᱟᱠᱟᱱᱟ ᱱᱟ, ᱞᱳᱠ ᱥᱚᱵᱷᱟ ᱱᱟ ᱵᱤᱫᱷᱟᱱ ᱥᱚᱵᱷᱟ, ᱥᱚᱵᱥᱮ ᱩᱪᱪᱟ ᱜᱨᱟᱢ ᱥᱚᱵᱷᱟ᱾ ᱜᱨᱟᱢ ᱫᱚ ᱚᱠᱚᱱᱟ ᱵᱚ ᱠᱟᱡᱤ? ᱛᱤᱥᱤᱝ ᱢᱮᱱᱫᱚ ᱟᱞᱮ ᱤᱢᱤᱱ ᱥᱟᱱᱤᱝ ᱛᱮᱞᱮ ᱦᱤᱡᱩᱜ ᱮᱱ ᱜᱮᱭᱟ, ᱢᱮᱱᱫᱚ ᱢᱤᱫ ᱜᱨᱟᱢ ᱞᱮ ᱵᱮᱴᱟ ᱟᱠᱟᱱᱟ᱾ ᱚᱠᱚᱱ ᱜᱨᱟᱢ? ᱱᱤᱱᱟ ᱫᱚ ᱢᱚᱱᱰᱚᱨ ᱡᱩᱲᱤ᱾ ᱛᱚ ᱢᱚᱱᱰᱚᱨ ᱡᱩᱲᱤ ᱢᱮᱱᱫᱚ ᱛᱤᱥᱤᱝ ᱱᱮᱱ ᱡᱟᱭᱜᱟ ᱨᱮᱵᱚ ᱵᱮᱴᱟ ᱟᱠᱟᱱᱟ᱾ ᱢᱤᱫ ᱜᱨᱟᱢ ᱛᱮᱵᱚ ᱦᱤᱡᱩᱜ ᱠᱟᱱᱟ᱾ ᱡᱟᱦᱟᱸᱭ ᱜᱮ ᱵᱮᱴᱟᱣ ᱛᱤᱥᱤᱝ ᱯᱨᱚᱥᱟᱥᱚᱱᱤᱠ ᱰᱤᱯᱟᱨᱴᱢᱮᱱᱴ ᱦᱚᱵᱟᱣ ᱠᱟᱠᱤᱱ, ᱠᱤ ᱱᱤᱠᱟ ᱟᱵᱚ ᱱᱮᱛᱟ ᱫᱣᱟᱨᱟ ᱦᱚᱵᱟᱣ ᱠᱟ ᱢᱤᱫ ᱜᱨᱟᱢ ᱛᱮᱵᱚ ᱵᱮᱴᱟᱱ ᱛᱟᱦᱮᱱᱟ᱾ ᱛᱚ ᱥᱚᱵᱥᱮ ᱯᱮᱦᱞᱮ ᱟᱵᱚ ᱡᱩᱫᱤ ᱛᱤᱥᱤᱝ ᱜᱨᱟᱢ ᱨᱮᱵᱚ ᱵᱮᱴᱟᱱ ᱛᱟᱦᱮᱱᱟ, ᱯᱨᱚᱛᱷᱚᱢ ᱟᱵᱚ ᱟᱭᱟᱨ ᱫᱚ ᱮᱱ ᱜᱨᱟᱢ ᱨᱤᱱ ᱦᱚᱲ ᱞᱚ ᱟᱵᱚ ᱥᱚᱢᱯᱚᱨᱠᱚ ᱤᱫᱤ ᱫᱚᱨᱠᱟᱨ ᱛᱟᱦᱮᱱᱟ᱾ ᱪᱤᱠᱟ ᱤᱫᱤ ᱫᱚᱨᱠᱟᱨ ᱛᱟᱦᱮᱱᱟ? ᱛᱚ ᱛᱤᱥᱤᱝ ᱱᱮᱱ ᱨᱮ ᱟᱵᱚ ᱵᱮᱴᱟ ᱠᱮᱛᱮ ᱛᱤᱥᱤᱝ ᱟᱯᱮ ᱞᱚ ᱡᱟᱜᱟᱨ ᱟᱯᱮ ᱟᱭᱩᱢ ᱞᱟᱹᱜᱤᱫ ᱛᱤᱥᱤᱝ ᱥᱚᱢᱚᱭ ᱡᱚ ᱯᱮ ᱱᱟᱢ ᱟᱠᱟᱫᱟ, ᱚᱸᱰᱚ ᱤᱥᱩ ᱯᱩᱨᱟᱹ ᱥᱚᱢᱚᱭ ᱵᱮᱨᱵᱟᱫ ᱠᱮᱛᱮ ᱱᱮᱱ ᱡᱟᱭᱜᱟ ᱨᱮ ᱢᱮᱱᱟᱜ ᱯᱮᱭᱟ ᱢᱤᱫ ᱟᱭᱤᱱ ᱠᱟᱹᱱᱩᱱ ᱮᱛᱚᱭ ᱞᱟᱹᱜᱤᱫ᱾ ᱯᱨᱟᱭ ᱛᱚ ᱥᱟᱵᱤᱱ ᱵᱚᱱ ᱧᱮᱞᱮᱫ ᱛᱟᱦᱮᱱᱟ, ᱟᱹᱫᱤᱵᱟᱹᱥᱤ ᱠᱚ ᱥᱟᱵᱤᱱ ᱡᱟᱭᱜᱟ ᱨᱮᱜᱮ ᱚᱠᱚᱭ ᱫᱚ ᱵᱩᱨᱩ ᱠᱩᱴᱤ ᱛᱮᱠᱚ ᱦᱟᱨ ᱠᱚ ᱛᱟᱦᱮᱱᱟ, ᱦᱟᱨ ᱠᱚ ᱛᱟᱦᱮᱱᱟ ᱪᱤᱠᱚ ᱠᱟ? ᱛᱤᱥᱤᱝ ᱵᱚᱱ ᱧᱮᱞ ᱠᱚ ᱛᱟᱦᱮᱱᱟ, ᱰᱤᱯᱟᱨᱴᱢᱮᱱᱴ ᱞᱚ ᱡᱩᱫᱤ ᱛᱤᱥᱤᱝ ᱵᱩᱨᱩᱢ ᱵᱚᱞᱚ ᱛᱟᱦᱮᱱᱟ, ᱢᱮᱱᱫᱚ ᱤᱱᱟ ᱦᱚᱸ ᱟᱢ ᱫᱳᱥ ᱜᱮᱢ ᱵᱟᱭᱩᱜ ᱛᱟᱦᱮᱱᱟ, ᱥᱤᱠᱟᱨᱤ ᱧᱩᱛᱩᱢ ᱛᱮ ᱟᱢᱮᱢ ᱟᱨᱮᱥᱴᱚᱜ ᱛᱟᱦᱮᱱᱟ᱾ ᱛᱚ ᱟᱹᱞᱤᱧ ᱱᱤᱱᱟ ᱞᱤᱧ ᱠᱟᱡᱤᱭᱮ, ᱛᱤᱥᱤᱝ ᱡᱩᱫᱤ ᱟᱵᱚ ᱤᱢᱤᱱ ᱯᱩᱨᱟᱹ ᱚᱲᱟᱜ ᱠᱚᱵᱚ ᱵᱟᱭ ᱠᱮᱫᱟ, ᱚᱠᱚᱭ ᱴᱟᱴᱤ ᱠᱚᱵᱚ ᱵᱟᱭ ᱠᱮᱫᱟ ᱠᱟᱴᱷᱚ ᱛᱮ, ᱛᱤᱱᱟᱹᱜ ᱨᱮ? ᱟᱫᱚ ᱮᱢ ᱫᱟᱨᱩ ᱠᱚᱫᱚ ᱚᱠᱚᱱ ᱯᱟ ᱥᱮᱱᱚᱜ ᱮᱱᱟ? ᱵᱟᱡᱟᱨ ᱛᱮ ᱪᱤ? ᱮᱱᱫᱚ ᱵᱟᱡᱟᱨ ᱫᱚ ᱚᱠᱚᱭ ᱤᱫᱤ ᱠᱮᱫᱟ? ᱫᱤᱠᱩ ᱠᱚᱫᱚ ᱠᱟ᱾ ᱢᱮᱱᱫᱚ ᱱᱤᱠᱟ ᱠᱟᱱᱟ ᱟᱵᱚ ᱵᱷᱤᱛᱤᱨ ᱨᱮ᱾ ᱛᱚ ᱟᱵᱚ ᱟᱫᱟᱱᱟ ᱵᱚ, ᱟᱵᱚ ᱫᱚ ᱠᱩᱢᱵᱩ ᱫᱚᱵᱚ ᱠᱟ ᱛᱟᱦᱮᱱᱟ᱾ ᱠᱩᱢᱵᱩ ᱤᱪᱤ ᱵᱚ ᱠᱚ᱾ ᱯᱚᱭᱥᱟ ᱛᱮ ᱪᱟ? ᱡᱩᱫᱤ ᱛᱤᱥᱤᱝ ᱢᱤᱫ ᱦᱚᱲ 50 ᱴᱟᱠᱟ ᱞᱮᱠᱟᱢ, 50 ᱴᱟᱠᱟᱢ ᱮᱢᱟᱭ ᱨᱮᱫᱚ, ᱤᱱᱤᱢ ᱠᱟᱡᱤ ᱦᱤᱡᱩᱜ ᱮᱱᱟ ᱛᱟᱞᱟᱝ ᱟᱫ ᱠᱮᱛᱮ ᱟᱹᱜᱩᱭᱮᱢ᱾ ᱤᱱᱤ ᱟᱫ ᱠᱮᱛᱮ ᱟᱹᱜᱩᱭᱮ᱾ ᱡᱩᱫᱤ ᱥᱟᱵ ᱤᱪᱤᱭᱮᱱ ᱨᱮᱫᱚ, ᱟᱹᱫᱤᱵᱟᱹᱥᱤ ᱜᱮᱪᱟ? ᱡᱮᱛᱠᱤ ᱵᱤ ᱡᱮᱞ ᱠᱚᱨᱮ ᱢᱮᱱᱟᱜ ᱠᱚᱣᱟ ᱥᱟᱵᱤᱱ ᱟᱹᱫᱤᱵᱟᱹᱥᱤ, ᱪᱤᱱᱟᱜ ᱨᱮᱭᱟᱜ? ᱪᱤᱱᱟᱜ ᱪᱤ ᱱᱟᱜ ᱟᱵᱚ ᱵᱚ ᱟᱫᱟᱭ ᱫᱚᱨᱠᱟᱨ᱾ ᱜᱨᱟᱢ ᱥᱚᱵᱷᱟ ᱨᱮᱱᱟᱜ ᱪᱤᱢᱤᱱ ᱯᱟᱣᱟᱨ ᱢᱮᱱᱟᱜᱼᱟ᱾ ᱡᱮ ᱠᱳᱱᱥᱤ ᱡᱤᱱᱤᱥ ᱪᱮᱛᱟᱱ ᱨᱮ ᱛᱤᱥᱤᱝ ᱡᱩᱫᱤ ᱤᱴᱟᱹ ᱵᱚ ᱵᱟᱭ ᱛᱟᱦᱮᱱᱟ, ᱱᱮᱱ ᱜᱨᱟᱢ ᱥᱚᱵᱷᱟ ᱫᱩᱵ ᱠᱮᱛᱮ ᱰᱤᱥᱟᱭᱤᱰ ᱮ ᱮᱢᱮᱭᱟ, ᱢᱤᱫ ᱮᱱᱮ ᱚᱞ ᱠᱮᱛᱮ ᱮᱢᱟᱭᱮ ᱡᱮ ᱱᱤ ᱫᱚ ᱨᱮᱸᱜᱮᱡ ᱦᱚᱲ ᱛᱟᱱᱟ, ᱟᱨ ᱱᱤᱠᱟ ᱱᱤᱠᱟ ᱟᱭᱟᱜ ᱯᱷᱮᱢᱤᱞᱤ ᱮᱥᱩ ᱢᱟᱱᱮ ᱫᱩᱨᱵᱚᱞ ᱜᱮᱭᱟ, ᱮᱱ ᱦᱤᱥᱟᱹᱵ ᱛᱮ ᱚᱞ ᱠᱮᱛᱮ ᱮᱢᱟᱭᱮ᱾ ᱮᱱ ᱡᱤᱱᱤᱥ RI ᱮᱢ ᱫᱮᱭ ᱚᱸᱰᱚ ᱰᱤᱯᱟᱨᱴᱢᱮᱱᱴ ᱠᱚ, ᱯᱷᱚᱨᱮᱥᱴ ᱰᱤᱯᱟᱨᱴᱢᱮᱱᱴ ᱠᱚ ᱥᱟᱵ ᱠᱚ ᱛᱟᱦᱮᱱᱟ ᱪᱤ? ᱠᱟᱱᱛᱮ᱾ ᱛᱚ ᱛᱤᱥᱤᱝ ᱜᱨᱟᱢ ᱥᱚᱵᱷᱟᱭ ᱠᱟᱡᱤ ᱛᱟᱦᱮᱱᱟ, ᱚᱸᱰᱚ ᱯᱮᱥᱟ ᱨᱮ ᱠᱟᱡᱤ ᱛᱟᱦᱮᱱᱟ ᱡᱮ ᱱᱮᱱᱟ ᱨᱮᱱᱟᱜ ᱥᱟᱵᱤᱱ ᱱᱤᱭᱚᱱᱛᱨᱚᱬ ᱮᱱ ᱜᱨᱟᱢ ᱥᱚᱵᱷᱟ ᱨᱮ ᱢᱮᱱᱟᱜᱼᱟ᱾ ᱠᱷᱚᱱᱤ ᱦᱚᱵᱟᱣ, ᱵᱤᱨ ᱵᱩᱨᱩ ᱦᱚᱵᱟᱣ, ᱟᱛᱩ ᱨᱮ ᱦᱟᱺᱰᱤ ᱚᱸᱰᱚ ᱚᱱᱮ ᱪᱤᱠᱟᱹᱱᱟ ᱟᱨᱠᱤ ᱵᱚ ᱵᱟᱭ ᱛᱟᱦᱮᱱᱟ, ᱤᱱᱟᱹ ᱨᱮᱱᱟᱜ ᱱᱤᱭᱚᱱᱛᱨᱚᱬ ᱦᱚᱸ ᱢᱮᱱᱟᱜᱼᱟ ᱟᱛᱩ ᱨᱮ᱾ ᱮᱥᱩᱵ ᱨᱮ ᱮᱱᱠᱷᱟᱱ ᱱᱤᱭᱚᱱᱛᱨᱚᱬ ᱦᱚᱸ ᱢᱮᱱᱟᱜᱼᱟ᱾ ᱢᱮᱱ ᱫᱚ ᱢᱤᱫ ᱡᱤᱱᱤᱥ ᱦᱚᱵᱟᱣ ᱠᱟᱱᱟ ᱛᱤᱥᱤᱝ ᱯᱮᱥᱟ, ᱟᱹᱞᱤᱧ ᱫᱚ ᱤᱢᱤᱱ ᱮᱱᱯᱟ ᱠᱟᱞᱤᱧ ᱠᱟᱡᱤᱭᱟ, ᱫᱟᱫᱟ ᱛᱟᱹᱠᱤᱱ ᱠᱤᱱ ᱠᱟᱡᱤᱭᱮᱱᱟ᱾ ᱛᱚ ᱛᱤᱥᱤᱝ ᱥᱟᱵᱤᱱ ᱫᱚ ᱛᱤᱥᱤᱝ ᱟᱵᱚ ᱡᱩᱫᱤᱧ ᱠᱟᱡᱤ ᱛᱟᱦᱮᱱᱟ ᱱᱮ ᱟᱨᱮᱞ ᱛᱮ ᱡᱚ ᱦᱚ ᱠᱚᱠᱚ ᱤᱭᱟᱹ ᱠᱟᱱᱟ ᱵᱤᱥᱩᱭ ᱵᱞᱚᱠ᱾ ᱟᱞᱮ ᱮᱱᱯᱟ ᱞᱮ ᱥᱮᱱ ᱞᱮᱱᱟ, ᱦᱚᱞᱟ ᱧᱤᱫᱟᱹ ᱮᱱᱯᱟ ᱛᱮ ᱦᱤᱡᱩᱜ ᱠᱮ ᱛᱮ ᱱᱮᱯᱟ ᱡᱚᱠᱟ ᱯᱟᱭᱴᱤ ᱛᱟᱭ ᱞᱮᱱᱟ᱾ ᱮᱱᱟᱢ ᱛᱮ ᱡᱚᱠᱟ ᱞᱮ ᱞᱮᱴ ᱟᱠᱟᱱᱟ, ᱥᱟᱵᱤᱱ ᱡᱚᱠᱟ ᱠᱷᱮᱢᱟ ᱞᱮᱭᱟ ᱯᱮ᱾ ᱟᱫᱚ ᱫᱟᱫᱟ ᱛᱟᱹᱠᱤᱱ ᱛᱤᱥᱤᱝ ᱠᱟᱹᱠᱤᱱ ᱦᱤᱡᱩᱜ ᱫᱟᱭᱮ, ᱟᱹᱠᱤᱱ ᱦᱟᱱᱯᱟ ᱨᱮᱜᱮ ᱥᱩᱯᱨᱮ ᱦᱚ᱾ ᱮᱱᱯᱟ ᱱᱮᱞᱮ ᱨᱮᱫᱚ ᱚᱲᱟᱜ ᱫᱩᱣᱟᱹᱨ ᱠᱚ ᱵᱟᱹᱱᱩᱜᱼᱟ, ᱡᱚᱢ ᱛᱮᱭᱟᱜ ᱚᱱᱠᱟ ᱵᱟᱹᱱᱩᱜᱼᱟ᱾ ᱟᱵᱚ ᱢᱟᱱᱮ ᱟᱹᱫᱤᱵᱟᱹᱥᱤ ᱦᱚᱲ᱾ ᱥᱟᱵᱮᱱ ᱠᱚᱜᱮ ᱡᱚᱦᱟᱨ ᱜᱮ᱾ ᱢᱟᱨ ᱡᱟᱹᱯᱤᱫᱚᱜ ᱛᱟᱱᱟ ᱪᱮᱫ ᱪᱮᱫ? ᱠᱟᱜᱮ? ᱨᱮᱸᱜᱮᱡ ᱛᱟᱱᱟ? ᱠᱟᱜᱮ? ᱟᱪᱪᱷᱟ᱾ ᱛᱚ ᱯᱟᱭᱞᱮ ᱨᱮ ᱚᱰᱚᱠ ᱢᱮᱥᱮ ᱟᱹᱞᱤᱧ ᱢᱟᱱᱛᱟᱱ ᱵᱩᱰᱷᱟᱱ ᱢᱩᱨᱢᱩ, ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ, ᱴᱷᱟᱠᱩᱨᱢᱩᱸᱰᱟ ᱵᱞᱚᱠ ᱯᱨᱮᱥᱤᱰᱮᱱᱴ ᱞᱮᱠᱟᱛᱮ ᱟᱹᱞᱤᱧ ᱞᱤᱧ ᱯᱟᱭᱴᱤ ᱛᱟᱞᱮ᱾ ᱛᱚ ᱟᱥᱟ ᱨᱮᱭᱟᱜ ᱠᱟᱡᱮ ᱫᱮᱱ ᱪᱤᱠᱟᱹᱱ ᱦᱟᱛᱩ ᱵᱤᱪᱟᱹᱨ ᱱᱤᱛᱟᱜ ᱫᱚ ᱟᱯᱮ? ᱵᱚᱱᱰᱚᱨᱡᱩᱲᱤ᱾ ᱵᱚᱱᱰᱚᱨᱡᱩᱲᱤ ᱦᱟᱛᱩ ᱨᱮ ᱢᱤᱫᱚᱜ ᱥᱚᱪᱮᱛᱚᱱ, ᱢᱤᱫᱚᱜ ᱱᱩᱨᱤᱭᱟᱱᱟ ᱢᱮᱱᱛᱮ ᱟᱞᱮ ᱞᱮ ᱟᱴᱠᱟᱨ ᱠᱮᱫᱟ᱾ ᱠᱤᱪᱷᱤ ᱦᱚᱵᱚ ᱥᱤᱠᱷᱤᱛᱤᱭᱟᱱᱟ ᱢᱮᱱᱛᱮ ᱟᱞᱮ ᱞᱮ ᱟᱴᱠᱟᱨ ᱠᱮᱫᱟ᱾ ᱛᱚ ᱥᱚᱵᱮᱱᱮ ᱛᱮ ᱯᱟᱭᱞᱮ ᱛᱮ ᱡᱟ ᱪᱤᱢᱤᱱ ᱵᱚ ᱦᱤᱡᱩᱜ ᱵᱮᱴᱟ ᱟᱠᱟᱱ, ᱩᱸᱰᱤ ᱵᱚᱠᱚ ᱵᱟᱹᱦᱩ ᱫᱟᱫᱟ, ᱟᱯᱩᱱ ᱞᱮᱠᱟᱱ ᱠᱚ, ᱢᱟ ᱞᱮᱠᱟᱱ ᱠᱚ, ᱥᱚᱵᱮᱱ ᱠᱚᱜᱮ ᱟᱹᱞᱤᱧ ᱯᱟᱭᱛᱮ ᱤᱠᱤᱨ ᱠᱚᱢᱮ ᱛᱮ ᱤᱠᱤᱨ ᱡᱤᱵᱚᱱᱮ ᱛᱮ ᱥᱤᱵᱤᱞ ᱥᱤᱵᱤᱞ ᱞᱚᱜᱚᱫ ᱞᱚᱜᱚᱫ ᱡᱚᱦᱟᱨ᱾ ᱛᱚ ᱜᱚᱢᱠᱮ᱾ ᱜᱚᱢᱠᱮ ᱛᱤᱠᱤᱱ ᱠᱟᱹᱠᱤᱱ ᱦᱤᱡᱩᱜ ᱫᱟᱲᱮᱭᱟᱫᱤᱱᱟ, ᱟᱵᱚ ᱡᱟ ᱯᱟᱱᱰᱩᱨᱟᱢ ᱜᱚᱢᱠᱮ ᱛᱤᱠᱤᱱ ᱵᱷᱚᱸᱡᱽ ᱥᱠᱩᱞ ᱚᱠᱚᱱ ᱠᱤᱱ ᱥᱤᱱᱮᱱ ᱯᱮᱥᱟ ᱠᱚᱢᱤᱴᱤ ᱠᱤᱱ ᱟᱨᱟᱢᱵᱷᱚ ᱞᱮᱫ ᱛᱟᱭᱠᱤᱱᱟ᱾ ᱛᱚ ᱤᱱᱟᱹ ᱞᱟᱹᱜᱤᱫ ᱟᱵᱚ ᱫᱩᱞᱟᱨᱟᱢ ᱢᱩᱨᱢᱩ ᱫᱟᱫᱟ ᱛᱟᱹᱠᱤᱱ ᱠᱤᱱ ᱦᱤᱡᱩᱜ ᱵᱮᱴᱟ ᱟᱠᱟᱱᱟ᱾ ᱟᱹᱠᱤᱱ ᱦᱚᱸ ᱦᱟᱹᱛᱩ ᱦᱟᱹᱛᱩ ᱠᱤᱱ ᱦᱚᱱᱚᱛ ᱛᱟᱱ ᱜᱮᱭᱟ᱾ ᱛᱚ ᱟᱹᱠᱤᱱ ᱦᱚᱸ ᱫᱟᱫᱟ ᱛᱟᱹᱠᱤᱱᱤᱡ ᱢᱤᱫᱚᱜ ᱮᱥᱩ ᱯᱟᱯᱟᱨᱤ ᱠᱚᱨᱢᱚᱠᱚᱨᱛᱟ ᱛᱟᱱᱟ ᱠᱤᱱ᱾ ᱚᱠᱚᱱ ᱪᱤᱱᱫᱟᱜᱼᱟ ᱟᱵᱚ ᱚᱠᱚᱱᱟᱜ ᱪᱤ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱢᱮᱱᱟᱜᱼᱟ, ᱮᱱᱟᱨᱮ ᱟᱵᱚ ᱡᱤᱞᱟ ᱞᱮᱵᱮᱞ ᱨᱮ ᱟᱵᱚ ᱭᱩᱛᱷ ᱯᱨᱮᱥᱤᱰᱮᱱᱴ ᱞᱮᱠᱟᱛᱮ ᱠᱤᱱ ᱯᱟᱭᱴᱤ ᱛᱮᱱᱮ, ᱚᱠᱚᱱᱟᱜ ᱪᱤ ᱩᱲᱤᱭᱟ ᱛᱮᱵᱚ ᱠᱟᱡᱤ ᱛᱮᱱᱮ ᱡᱩᱵᱚ ᱥᱚᱵᱷᱟᱯᱚᱛᱤ᱾ ᱦᱮᱞᱟ? ᱟᱪᱪᱷᱟ, ᱢᱚᱱᱰᱚᱞ ᱡᱷᱩᱨᱤ ᱦᱟᱛᱳ ᱨᱮ ᱪᱤᱢᱤᱱ ᱦᱚᱸ ᱛᱟᱵᱚ ᱢᱚᱱᱰᱚᱞ ᱡᱷᱩᱨᱤ ᱦᱟᱛᱳ ᱨᱮᱱ ᱦᱚᱸ ᱢᱮᱱᱟᱜ ᱵᱚ ᱡᱚᱛᱚ ᱜᱚᱴᱮᱡ ᱵᱚ ᱫᱩᱲᱩᱵ ᱠᱟᱱᱟ᱾ ᱢᱚᱱᱰᱚᱞ ᱡᱷᱩᱨᱤ᱾ ᱟᱨ ᱵᱟᱫ ᱵᱟᱹᱠᱤ ᱠᱚᱫᱚ ᱛᱟᱵᱚ ᱱᱮᱱ ᱡᱟᱯᱟᱜ ᱠᱚᱨᱮ᱾ ᱟᱪᱪᱷᱟ, ᱟᱪᱪᱷᱟ, ᱪᱤᱱᱟᱜ ᱞᱟᱹᱜᱤᱫ ᱛᱟᱵᱚ ᱱᱮᱱᱛᱟᱨ ᱨᱮ ᱛᱤᱥᱤᱝ ᱱᱮᱱ ᱯᱮᱥᱟ ᱫᱤᱨᱤ ᱵᱚ ᱵᱤᱰᱤᱭᱟ ᱢᱮᱱᱛᱮ ᱪᱤᱱᱟᱜ ᱞᱟᱹᱜᱤᱫ ᱛᱟᱵᱚ ᱵᱚ ᱟᱹᱜᱩ ᱠᱮᱫᱟ? ᱪᱤᱱᱟᱜ ᱚᱥᱩᱵᱤᱫᱷᱟ ᱦᱚᱵᱟᱭᱮᱱᱟ? ᱢᱟᱛᱟ ᱛᱟᱵᱚ ᱠᱟᱡᱤ ᱱᱚᱜᱼᱚᱭ ᱯᱮ, ᱢᱤᱫ ᱵᱟᱨ ᱯᱚᱫ ᱠᱟᱡᱤ ᱱᱚᱜᱼᱚᱭ ᱯᱮ ᱛᱟᱵᱚ᱾ ᱪᱤᱢᱤᱱ ᱦᱚᱸ ᱢᱚᱱᱰᱚᱞ ᱡᱷᱩᱨᱤ ᱨᱮᱱ ᱢᱮᱱᱟᱜ ᱯᱮᱭᱟ? ᱤᱢᱤᱱ ᱦᱚᱸ ᱯᱮ ᱛᱩᱞ ᱠᱮᱫᱟ᱾ ᱟᱪᱪᱷᱟ, ᱪᱤᱱᱟᱜ ᱞᱟᱹᱜᱤᱫ ᱵᱚ ᱵᱤᱫ ᱠᱮᱫᱟ ᱢᱟᱨᱫᱟ? ᱪᱤᱱᱟᱜ ᱚᱥᱩᱵᱤᱫᱷᱟ ᱦᱩᱵᱟᱭᱮᱱ ᱛᱮ ᱪᱤᱱᱟᱜ ᱞᱟᱹᱜᱤᱫ ᱯᱮ ᱵᱤᱫ ᱠᱮᱫ ᱛᱟᱵᱚ? ᱮᱨᱟᱝ ᱯᱮ ᱛᱟᱱᱟ ᱠᱚ? ᱚᱠᱚᱭ ᱠᱚ? ᱯᱷᱚᱨᱮᱥᱴᱚᱨ ᱠᱚ, ᱜᱟᱨᱰ ᱠᱚ᱾ ᱪᱤᱱᱟᱜ ᱨᱮᱭᱟᱜ ᱠᱚ? ᱡᱟᱭᱜᱟ ᱠᱚᱠᱚ ᱠᱤᱥᱟᱹᱬ ᱠᱟᱱᱟ, ᱚᱛᱮ ᱠᱚ ᱤᱲᱤ ᱛᱟᱱᱟ ᱠᱚ᱾ ᱤᱱᱟᱹ ᱜᱮ ᱪᱟ? ᱪᱤᱱᱟᱜ ᱠᱚ? ᱤᱴᱟᱹ ᱠᱚ ᱠᱟᱠᱚ ᱵᱟᱭ ᱤᱫᱤ ᱛᱟᱱᱟ᱾ ᱯᱚᱭᱥᱟ ᱠᱚ ᱟᱥᱤ ᱛᱟᱱᱟ᱾ ᱟᱪᱪᱷᱟ, ᱤᱱᱟᱹ ᱠᱚ ᱚᱥᱩᱵᱤᱫᱷᱟ ᱦᱩᱭᱩᱜ ᱛᱟᱱᱟ᱾ ᱟᱪᱪᱷᱟ, ᱯᱟᱭᱞᱮ ᱨᱮ ᱟᱯᱮ ᱠᱟᱡᱤ ᱯᱮ ᱫᱚ, ᱱᱮᱱ ᱵᱤᱨ ᱵᱩᱨᱩ ᱫᱚ ᱚᱠᱚᱭᱟᱜ ᱛᱟᱱᱟ? ᱥᱚᱵᱮᱱ ᱯᱮ ᱟᱫᱟᱱᱟ ᱟᱵᱚ ᱛᱮᱱ ᱜᱮᱭᱟ ᱵᱚ ᱢᱟᱹᱞᱤᱠ ᱫᱚ᱾ ᱢᱮᱱ ᱫᱚ ᱟᱵᱚ ᱢᱟᱹᱞᱤᱠ ᱦᱚᱵᱟ ᱠᱮᱛᱮ ᱮᱱ ᱫᱚ ᱨᱟᱵᱚᱬ ᱫᱚ ᱛᱟᱹᱠᱤᱱ ᱠᱤᱱ ᱠᱟᱡᱤ ᱠᱮᱫ ᱞᱮᱠᱟ ᱟᱵᱚ ᱢᱟᱹᱞᱤᱠ ᱦᱚᱵᱟ ᱠᱮᱛᱮ ᱮᱱ ᱵᱤᱨ ᱮᱛᱮ ᱵᱩᱨᱩ ᱮᱛᱮ ᱟᱵᱚ ᱱᱟᱜ ᱪᱮᱱᱟᱜ ᱮᱱ ᱤᱭᱟᱹ ᱠᱟᱴᱷᱚ ᱠᱚ ᱠᱟᱠᱚ ᱟᱹᱜᱩ ᱡᱤ ᱵᱩ ᱛᱮᱱᱮ᱾ ᱮ ᱪᱤ ᱵᱟᱝ? ᱥᱟᱦᱟᱱ ᱥᱟᱠᱟᱢ ᱚᱠᱟ ᱠᱚ ᱟᱹᱜᱩ ᱤᱥᱤ ᱵᱩ ᱛᱮᱱᱮ? ᱛᱚ ᱟᱯᱟᱱ ᱢᱟᱞᱤᱠ ᱦᱩᱵᱟ ᱠᱮᱛᱮ ᱡᱩᱫᱤ ᱟᱯᱟᱱᱟᱜ ᱡᱤᱱᱤᱥ ᱠᱮ ᱠᱟᱢ ᱵᱮᱵᱚᱦᱟᱨ ᱫᱟᱲᱮᱭᱟᱜᱼᱮ, ᱮᱱ ᱫᱚ ᱱᱤᱱᱟᱭ ᱛᱮ ᱜᱤᱣ ᱨᱮᱭᱟᱜ ᱠᱟᱡᱮ ᱫᱚ ᱪᱮᱫ ᱦᱚᱸ ᱵᱟᱝ᱾ ᱮᱭᱟ ᱥᱮ ᱵᱟᱝ? ᱟᱯᱟᱱᱟᱜ ᱡᱤᱱᱤᱥ ᱡᱩᱫᱤ ᱟᱯᱟᱱ ᱠᱟᱢ ᱵᱮᱵᱚᱦᱟᱨᱮᱭᱟ, ᱮᱱ ᱫᱚ ᱚᱸᱰᱚ ᱢᱤᱫᱚᱜ ᱡᱩᱫᱤ ᱵᱮᱵᱚᱦᱟᱨᱮᱭᱟ, ᱤᱱᱟᱹ ᱢᱟ ᱮᱥᱩ ᱠᱚᱥᱴᱚ ᱜᱮ ᱫᱟᱣ ᱥᱤᱫᱟ ᱜᱮ᱾ ᱛᱚ ᱯᱷᱚᱨᱮᱥᱴᱚᱨ ᱡᱩᱫᱤ ᱯᱟᱣᱟᱨ ᱢᱮᱱᱟᱜᱼᱟ, ᱦᱮᱞᱟ, ᱟᱭᱩ ᱢᱮᱛᱟᱱᱟ ᱪᱤᱯᱮ ᱠᱟᱜᱮ? ᱟᱭᱩ ᱢᱮᱛᱟᱱ ᱜᱮ᱾ ᱥᱩᱱᱟᱨᱟᱢ ᱥᱚᱨᱮᱱ ᱪᱚᱨᱚᱱ ᱫᱤᱯ᱾ ᱥᱩᱱᱟᱨᱟᱢ ᱥᱚᱨᱮᱱ ᱪᱚᱨᱚᱱ ᱫᱤᱯ᱾ ᱞᱟᱴᱮ ᱵᱮᱜᱚᱨ ᱪᱚᱨᱚᱱ ᱫᱤᱯ᱾ ᱞᱟᱴᱮ